ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱨᱚᱱᱚᱲ ᱨᱮᱱᱟᱜ ᱟᱨ ᱢᱤᱫᱴᱟᱝ ᱯᱟᱴ ᱥᱮ ᱦᱟᱹᱴᱤᱧ ᱵᱚᱱ ᱜᱟᱞᱢᱟᱨᱟᱣᱟ, ᱡᱟᱦᱟᱸ ᱫᱚ ᱦᱩᱭᱩᱜ ᱠᱟᱱᱟ ᱡᱟᱱᱟᱝ᱾ ᱡᱟᱱᱟᱝ ᱚᱠᱟ ᱠᱚ ᱢᱮᱛᱟᱜ ᱠᱟᱱᱟ, ᱛᱤᱱᱟᱹᱜ ᱦᱟᱹᱴᱤᱧᱟ, ᱱᱚᱣᱟ ᱵᱟᱠᱷᱨᱟ ᱛᱮᱵᱚᱱ ᱜᱟᱞᱢᱟᱨᱟᱣᱟ᱾ ᱡᱟᱱᱟᱝ ᱥᱮ ᱞᱤᱝᱜᱚ ᱥᱮ ᱡᱮᱱᱰᱟᱨ, ᱱᱚᱣᱟ ᱚᱠᱟ ᱠᱚ ᱢᱮᱛᱟᱜ ᱠᱟᱱᱟ, ᱛᱮᱦᱮᱧ ᱫᱚ ᱱᱚᱣᱟ ᱵᱚᱱ ᱵᱟᱰᱟᱭᱟ, ᱚᱱᱟ ᱨᱮᱱᱟᱜ ᱦᱟᱹᱴᱤᱧ ᱵᱚᱱ ᱵᱟᱰᱟᱭᱟ ᱟᱨ ᱱᱚᱣᱟ ᱨᱮᱱᱟᱜ ᱫᱟᱹᱭᱠᱟᱹ ᱠᱚᱵᱚᱱ ᱧᱮᱞᱟ᱾ ᱛᱚ ᱱᱚᱰᱮ ᱞᱟᱹᱭᱫᱟᱭ, ᱡᱤᱣᱤᱣᱟᱱ ᱟᱨ ᱵᱤᱱ ᱡᱤᱣᱤᱣᱟᱱ ᱠᱚ ᱚᱠᱚᱭ ᱠᱚᱫᱚ ᱠᱚᱲᱟ ᱡᱟᱱᱟᱝ ᱨᱮᱱ, ᱚᱠᱚᱭ ᱠᱚᱫᱚ ᱠᱩᱲᱤ ᱡᱟᱱᱟᱝ ᱨᱮᱱ, ᱟᱨ ᱚᱠᱚᱭ ᱠᱚᱫᱚ ᱚᱠᱟ ᱡᱟᱱᱟᱝ ᱨᱮᱱ ᱦᱚᱸ ᱵᱟᱝ, ᱟᱨ ᱚᱠᱟ ᱠᱚᱫᱚ ᱡᱟᱹᱛ ᱡᱟᱱᱟᱝ ᱨᱮᱱ ᱠᱟᱱᱟ ᱠᱚ᱾ ᱚᱱᱟ ᱩᱨᱩᱢ ᱥᱮ ᱩᱯᱨᱩᱢ ᱠᱟᱛᱷᱟ ᱜᱮ ᱥᱮ ᱪᱤᱱᱦᱟᱹᱣ ᱠᱟᱛᱷᱟ ᱜᱮ ᱡᱟᱱᱟᱝ ᱵᱚᱱ ᱢᱮᱛᱟᱜ ᱠᱟᱱᱟ᱾ ᱢᱮᱱᱫᱚ ᱚᱱᱟ ᱫᱟᱨᱟᱭ ᱛᱮ ᱡᱟᱦᱟᱸ ᱵᱚᱱ ᱩᱨᱩᱢ ᱫᱟᱲᱮᱭᱟᱠᱚᱣᱟ ᱥᱮᱵᱚᱱ ᱪᱤᱱᱦᱟᱹᱣ ᱫᱟᱲᱮᱭᱟᱠᱚᱣᱟ, ᱡᱟᱦᱟᱸ ᱚᱱᱟ ᱜᱮᱵᱚᱱ ᱢᱮᱛᱟᱜ ᱠᱟᱱᱟ ᱡᱟᱱᱟᱝ ᱫᱚ᱾ ᱥᱟᱱᱛᱟᱲ ᱫᱚ ᱡᱟᱱᱟᱝ ᱠᱚ ᱢᱮᱛᱟᱜ ᱠᱟᱱᱟ, ᱵᱟᱝᱞᱟ ᱛᱮᱠᱚ ᱢᱮᱛᱟᱜ ᱠᱟᱱᱟ ᱞᱤᱝᱜᱚ, ᱤᱝᱨᱮᱡᱤ ᱛᱮᱠᱚ ᱢᱮᱛᱟᱜ ᱠᱟᱱᱟ ᱡᱮᱱᱰᱟᱨ᱾ ᱛᱚ ᱫᱟᱹᱭᱠᱟᱹ ᱡᱮᱞᱮᱠᱟ ᱱᱚᱰᱮ ᱵᱚᱱ ᱧᱮᱞᱟ, ᱢᱤᱫᱴᱟᱝ ᱫᱟᱹᱭᱠᱟᱹ ᱡᱮᱞᱮᱠᱟ ᱧᱮᱞ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱱᱚᱰᱮ ᱞᱟᱹᱭᱫᱟᱭ ᱵᱟᱹᱵᱩᱭ ᱦᱟᱨᱟᱭᱮᱱᱟ, ᱦᱤᱞᱤᱭ ᱦᱚᱦᱚᱭᱮᱫ, ᱦᱚᱦᱚᱣᱟᱭ ᱢᱮ, ᱦᱚᱨ ᱨᱮ ᱫᱷᱤᱨᱤ ᱢᱮᱱᱟᱜᱼᱟ᱾ ᱛᱚ ᱱᱚᱰᱮ ᱡᱮ ᱢᱤᱫᱴᱟᱝ ᱫᱟᱹᱭᱠᱟᱹ ᱠᱟᱱᱟ, ᱱᱚᱰᱮ ᱫᱚ ᱢᱤᱫᱴᱟᱝ ᱜᱚᱴᱟ ᱡᱟᱱᱟᱝ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱵᱟᱹᱵᱩᱭ ᱦᱟᱨᱟᱭᱮᱱᱟ, ᱵᱟᱹᱵᱩ ᱢᱟᱱᱮ ᱡᱟᱦᱟᱸ ᱫᱚ ᱠᱚᱲᱟ ᱡᱟᱱᱟᱝ ᱨᱮᱱᱟᱜ ᱵᱚᱱ ᱵᱟᱰᱟᱭ ᱫᱟᱲᱮᱭᱟᱜ ᱠᱟᱱᱟ᱾ ᱦᱤᱞᱤ ᱦᱚᱦᱚᱣᱟᱭ ᱢᱮ, ᱱᱚᱣᱟ ᱫᱚ ᱠᱩᱲᱤ ᱡᱟᱱᱟᱝ ᱨᱮᱱᱟᱜ ᱠᱟᱛᱷᱟ᱾ ᱫᱷᱤᱨᱤ, ᱦᱚᱨ ᱨᱮ, ᱱᱚᱣᱟ ᱫᱚ ᱦᱚᱦᱚ ᱦᱩᱭ ᱠᱚᱜᱼᱟ, ᱛᱚ ᱦᱚᱨ ᱨᱮ ᱫᱷᱤᱨᱤ ᱢᱮᱱᱟᱜᱼᱟ, ᱱᱚᱣᱟ ᱫᱚ ᱦᱩᱭᱩᱜ ᱠᱟᱱᱟ ᱦᱟᱹᱛ ᱡᱟᱱᱟᱝ᱾ ᱦᱮᱸ, ᱵᱤᱱ ᱡᱤᱣᱤᱣᱟᱱ ᱫᱩᱨᱤᱵᱽ ᱠᱟᱱᱟ, ᱛᱚ ᱚᱱᱟ ᱠᱚᱫᱚ ᱦᱟᱹᱛ ᱡᱟᱱᱟᱝ ᱨᱮ ᱞᱮᱠᱷᱟᱜᱼᱟ᱾ ᱤᱱᱟᱹ ᱯᱚᱨᱮ ᱟᱵᱚ ᱵᱚᱱ ᱧᱮᱞᱟ ᱡᱮ ᱡᱟᱱᱟᱝ ᱨᱮᱱᱟᱜ ᱦᱟᱹᱴᱤᱧ᱾ ᱡᱟᱱᱟᱝ ᱫᱚ ᱯᱩᱱ ᱛᱷᱚᱠ ᱨᱮ ᱦᱟᱹᱴᱤᱧ ᱢᱮᱱᱟᱜ ᱟᱠᱟᱫᱟ᱾ ᱦᱮᱸ, ᱱᱚᱰᱮ ᱫᱚ ᱦᱩᱭᱩᱜ ᱠᱟᱱᱟ ᱠᱚᱲᱟ ᱡᱟᱱᱟᱝ, ᱠᱩᱲᱤ ᱡᱟᱱᱟᱝ, ᱦᱟᱹᱛ ᱡᱟᱱᱟᱝ ᱟᱨ ᱦᱟᱹᱛ ᱡᱟᱱᱟᱝ, ᱡᱟᱹᱛ ᱡᱟᱱᱟᱝ ᱟᱨ ᱦᱟᱹᱛ ᱡᱟᱱᱟᱝ᱾ ᱛᱚ ᱱᱚᱣᱟ ᱯᱩᱱᱭᱟ ᱡᱟᱱᱟᱝ ᱥᱟᱱᱛᱟᱲᱤ ᱨᱮᱫᱚ ᱢᱮᱱᱟᱜ ᱟᱠᱟᱫᱟ᱾ ᱮᱴᱟᱜ ᱮᱴᱟᱜ ᱯᱟᱹᱨᱥᱤ ᱨᱮᱫᱚ ᱱᱚᱣᱟ ᱨᱮᱱᱟᱜ ᱦᱟᱹᱴᱤᱧ ᱦᱚᱸ ᱟᱞᱟᱫᱟ ᱦᱩᱭ ᱫᱟᱲᱮᱭᱟᱜᱼᱟ᱾ ᱤᱱᱟᱹ ᱯᱚᱨᱮ ᱵᱚᱱ ᱧᱮᱞᱟ ᱡᱮ ᱠᱩᱲᱤ ᱡᱟᱱᱟᱝ ᱨᱮᱱᱟᱜ ᱡᱟᱦᱟᱸ ᱫᱟᱹᱭᱠᱟᱹ, ᱚᱱᱟ ᱵᱚᱱ ᱧᱮᱞᱟ᱾ ᱠᱩᱲᱤ ᱡᱟᱱᱟᱝ ᱨᱮᱱᱟᱜ ᱫᱟᱹᱭᱠᱟᱹ ᱢᱮᱱᱫᱚ ᱵᱟᱝ, ᱠᱚᱲᱟ ᱡᱟᱱᱟᱝ ᱨᱮᱱᱟᱜ ᱫᱟᱹᱭᱠᱟᱹ ᱠᱟᱱᱟ, ᱠᱩᱲᱤ ᱡᱟᱱᱟᱝ ᱤᱧ ᱞᱟᱹᱭᱮᱫ, ᱠᱚᱲᱟ ᱡᱟᱱᱟᱝ ᱨᱮᱱᱟᱜ ᱫᱟᱹᱭᱠᱟᱹ᱾ ᱛᱚ ᱡᱟᱦᱟᱸ ᱡᱤᱣᱤᱣᱟᱱ ᱥᱮ ᱵᱤᱱ ᱡᱤᱣᱤᱣᱟᱱ ᱫᱚ, ᱵᱤᱱ ᱡᱤᱣᱤᱣᱟᱱ ᱫᱚ ᱵᱟᱠᱚ ᱦᱤᱡᱩᱜ ᱠᱟᱱᱟ, ᱢᱮᱱᱫᱚ ᱡᱤᱣᱤᱣᱟᱱ ᱠᱚ ᱢᱩᱫᱽᱨᱮ ᱡᱟᱦᱟᱸᱭ ᱫᱚ ᱠᱚᱲᱟ ᱠᱚ ᱵᱩᱡᱷᱟᱹᱜᱼᱟ ᱢᱮᱱ ᱞᱮᱠᱟᱛᱮ᱾ ᱚᱱᱟ ᱫᱟᱹᱭᱠᱟᱹ ᱵᱚᱱ ᱧᱮᱞ ᱞᱮᱠᱷᱟᱱ ᱵᱩᱡᱷᱟᱹᱣ ᱫᱟᱲᱮᱭᱟᱜᱼᱟ, ᱛᱮᱧᱟᱝ ᱮ ᱛᱮᱧ ᱮᱫᱟ᱾ ᱦᱮᱸ, ᱛᱮᱧᱟᱝ ᱫᱚ ᱚᱠᱚᱭ ᱦᱩᱭᱩᱜᱼᱟᱭ? ᱢᱟᱱᱮ ᱫᱤᱫᱤ ᱨᱮᱱ ᱡᱟᱶᱟᱭ ᱫᱚ ᱛᱮᱧᱟᱝ ᱵᱚᱱ ᱢᱮᱛᱟ ᱠᱚᱣᱟ᱾ ᱛᱮᱧᱟᱝ ᱮ ᱛᱮᱧ ᱮᱫᱟ᱾ ᱪᱮᱫ ᱵᱟᱵᱮᱨᱮ ᱛᱮᱧᱮᱫ, ᱯᱟᱨᱠᱚᱢᱮ ᱛᱮᱧᱮᱫ? ᱛᱚ ᱟᱹᱰᱤ ᱠᱤᱪᱷᱩ ᱟᱭᱢᱟ ᱠᱟᱹᱢᱤ ᱦᱩᱭ ᱫᱟᱲᱮᱭᱟᱜᱼᱟ᱾ ᱛᱚ ᱛᱮᱧᱟᱝ ᱠᱟᱛᱷᱟ ᱫᱚ ᱦᱩᱭᱩᱜ ᱠᱟᱱᱟ ᱡᱮ ᱠᱚᱲᱟ ᱡᱟᱱᱟᱝ ᱠᱟᱱᱟ᱾ ᱦᱮᱸ, ᱠᱚᱲᱟ ᱡᱟᱱᱟᱝ ᱠᱟᱱᱟ᱾ ᱠᱚᱲᱟ ᱡᱟᱱᱟᱝ ᱠᱟᱱᱟ᱾ ᱵᱟᱹᱵᱩᱭ ᱨᱟᱜᱮᱫᱟ, ᱵᱟᱹᱵᱩ ᱫᱚ ᱚᱱᱟ ᱦᱚᱸ ᱠᱚᱲᱟ ᱡᱟᱱᱟᱝ ᱨᱮᱱᱟᱜ ᱠᱟᱱᱟ, ᱵᱟᱹᱵᱩ᱾ ᱦᱮᱸ, ᱟᱨ ᱠᱩᱲᱤ ᱜᱤᱫᱽᱨᱟᱹ ᱠᱷᱟᱱ ᱢᱟᱹᱭ᱾ ᱛᱚ ᱱᱚᱰᱮ ᱞᱟᱹᱭᱫᱟᱭ ᱥᱟᱺᱰᱤ ᱠᱩᱠᱩᱨᱪᱩᱫ ᱮᱫᱟᱭ᱾ ᱥᱤᱢ ᱥᱟᱺᱰᱤᱭᱟᱜ ᱠᱟᱛᱷᱟ, ᱱᱚᱰᱮ ᱫᱚ ᱟᱹᱰᱭᱟᱹᱣᱟᱜ ᱠᱟᱛᱷᱟ ᱡᱟᱦᱟᱸ ᱵᱩᱡᱷᱟᱹᱜ ᱠᱟᱱᱟ᱾ ᱦᱮᱸ, ᱟᱨ ᱱᱚᱰᱮ ᱵᱚᱫᱟᱭ ᱟᱹᱛᱤᱧ ᱠᱟᱱᱟ, ᱱᱚᱰᱮ ᱫᱚ ᱢᱮᱨᱚᱢ, ᱵᱚᱫᱟ᱾ ᱯᱟᱹᱴᱷᱤ ᱠᱷᱟᱱ ᱫᱚ ᱦᱩᱭ ᱠᱚᱜᱼᱟ, ᱮᱸᱰᱮᱠᱷᱟᱱ ᱫᱚ ᱠᱩᱲᱤ ᱡᱟᱱᱟᱝ᱾ ᱦᱮᱸ, ᱠᱟᱞᱚᱴ, ᱥᱟᱺᱰᱤ ᱱᱟᱜ ᱠᱟᱞᱚᱴ, ᱵᱟᱹᱵᱩ ᱱᱟᱜ ᱢᱟᱹᱭ, ᱛᱮᱧᱟᱝ ᱱᱟᱜ ᱫᱤᱫᱤ ᱦᱩᱭ ᱠᱚᱜᱼᱟ᱾ ᱛᱚ ᱱᱚᱣᱟ ᱠᱚᱫᱚ ᱠᱚᱲᱟ ᱡᱟᱱᱟᱝ ᱨᱮᱵᱚᱱ ᱧᱮᱞ ᱫᱟᱲᱮ ᱠᱟᱫᱟ᱾ ᱱᱚᱝᱠᱟᱱᱟᱜ ᱢᱤᱫᱴᱟᱝ ᱫᱟᱹᱭᱠᱟᱹ ᱠᱚ, ᱡᱟᱦᱟᱸ ᱱᱚᱝᱠᱟᱱᱟᱜ ᱮᱵᱚᱝ ᱟᱭᱢᱟ ᱫᱟᱹᱭᱠᱟᱹ ᱠᱚ ᱱᱚᱝᱠᱟᱱᱟᱜ ᱛᱟᱦᱮᱸ ᱫᱟᱲᱮᱭᱟᱜᱼᱟ, ᱡᱟᱦᱟᱸ ᱨᱮᱫᱚ ᱠᱚᱲᱟ ᱡᱟᱱᱟᱝ ᱨᱮᱱᱟᱜ ᱩᱯᱨᱩᱢ ᱵᱚᱱ ᱵᱟᱰᱟᱭ ᱫᱟᱲᱮᱭᱟᱜᱼᱟ, ᱥᱮ ᱱᱚᱣᱟ ᱠᱟᱛᱷᱟ ᱛᱮ ᱥᱮ ᱱᱚᱣᱟ ᱟᱹᱭᱟᱹᱛ ᱛᱮ ᱡᱟᱦᱟᱸ ᱜᱮᱵᱚᱱ ᱞᱟᱹᱭᱟ, ᱛᱚ ᱚᱱᱟ ᱞᱮᱠᱟᱛᱮ ᱠᱤᱱᱛᱩ ᱟᱵᱚ ᱵᱚᱱ ᱵᱟᱰᱟᱭᱟ ᱡᱮ ᱱᱚᱣᱟ ᱫᱚ ᱠᱚᱲᱟ ᱡᱟᱱᱟᱝ ᱨᱮᱱᱟᱜ ᱪᱤᱱᱦᱟᱹᱣ ᱨᱮᱱᱟᱜ ᱥᱮ ᱩᱯᱨᱩᱢ ᱨᱮᱱᱟᱜ, ᱡᱟᱦᱟᱸ ᱫᱚ ᱠᱚᱲᱟ ᱡᱟᱱᱟᱝ ᱨᱮᱱᱟᱜ ᱵᱳᱭᱥᱤᱥᱴᱚ ᱵᱚᱱ ᱟᱵᱚ ᱵᱚᱱ ᱵᱟᱰᱟᱭ ᱧᱟᱢ ᱫᱟᱲᱮᱭᱟᱜᱼᱟ᱾ ᱤᱱᱟᱹ ᱯᱚᱨᱮ ᱵᱚᱱ ᱧᱮᱞᱟ ᱠᱩᱲᱤ ᱡᱟᱱᱟᱝ᱾ ᱠᱩᱲᱤ ᱡᱟᱱᱟᱝ ᱨᱮᱱᱟᱜ ᱵᱚᱱ ᱧᱮᱞᱟ ᱪᱮᱫ ᱞᱮᱠᱟ, ᱡᱮ ᱥᱤᱛᱟᱹᱭ ᱡᱚᱡᱚᱜ ᱠᱟᱱᱟ, ᱜᱟᱹᱭᱮ ᱟᱹᱛᱤᱧ ᱮᱫᱟ, ᱮᱸᱜᱟᱭ ᱵᱤᱞᱤᱭᱮᱫᱟ, ᱦᱟᱛᱚᱢᱮ ᱦᱮᱡ ᱮᱱᱟ᱾ ᱛᱚ ᱱᱚᱰᱮ ᱫᱚ ᱯᱨᱚᱛᱤᱴᱤ ᱡᱟᱦᱟᱸ ᱟᱹᱭᱟᱹᱛ ᱵᱚᱱ ᱧᱮᱞ ᱫᱟᱲᱮᱭᱟᱜᱼᱟ, ᱪᱷᱤᱛᱟᱹ, ᱪᱷᱤᱛᱟᱹ ᱫᱚ ᱢᱤᱫᱴᱟᱝ ᱠᱩᱲᱤ ᱜᱤᱫᱽᱨᱟᱹᱣᱟᱜ ᱧᱩᱛᱩᱢ ᱵᱩᱡᱷᱟᱹᱜᱚᱜ ᱠᱟᱱᱟ, ᱪᱷᱤᱛᱟᱹ᱾ ᱦᱮᱸ, ᱜᱟᱹᱭ, ᱱᱚᱰᱮ ᱫᱚ ᱢᱤᱫᱴᱟᱝ ᱡᱟᱦᱟᱸ ᱫᱚ ᱰᱟᱝᱨᱤ ᱵᱚᱱ ᱞᱟᱹᱭ ᱠᱮᱭᱟ, ᱮᱸᱰᱮᱠᱷᱟᱱ ᱫᱚ ᱟᱹᱰᱤᱭᱟᱹ ᱵᱚᱱ ᱞᱟᱹᱭ ᱠᱮᱭᱟ, ᱛᱟᱹᱣ ᱨᱮᱦᱚᱸ ᱠᱤᱱᱛᱩ ᱟᱹᱰᱤᱭᱟᱹ ᱠᱷᱟᱱ ᱫᱚ ᱠᱚᱲᱟ ᱡᱟᱱᱟᱝ ᱟᱨ ᱜᱟᱹᱭ ᱥᱮ ᱰᱟᱝᱨᱤ ᱠᱷᱟᱱ ᱫᱚ ᱢᱟᱱᱮ ᱡᱟᱹᱛ ᱡᱟᱱᱟᱝ ᱨᱮ ᱵᱩᱡᱷᱟᱹᱜ ᱠᱟᱱᱟ᱾ ᱦᱮᱸ, ᱜᱟᱹᱭ ᱦᱩᱭ ᱫᱟᱲᱮᱭᱟᱜᱼᱟ, ᱟᱹᱰᱤᱭᱟᱹ ᱦᱩᱭ ᱫᱟᱲᱮᱭᱟᱜᱼᱟ, ᱰᱟᱝᱨᱤ ᱠᱟᱱᱟᱭ᱾ ᱦᱮᱸ, ᱱᱚᱰᱮ ᱜᱟᱹᱭ ᱢᱟᱱᱮ ᱫᱚ ᱦᱩᱭᱩᱜ ᱠᱟᱱᱟ ᱠᱩᱲᱤ ᱡᱟᱱᱟᱝ ᱨᱮᱱᱟᱜ ᱤᱭᱟᱹ ᱠᱟᱱᱟ᱾ ᱮᱸᱜᱟᱭ, ᱱᱚᱰᱮ ᱫᱚ ᱵᱚᱞᱛᱮ ᱦᱩᱭᱩᱜ ᱠᱟᱱᱟ ᱥᱤᱢ ᱮᱸᱜᱟ, ᱦᱮᱸ, ᱵᱤᱞᱤᱭᱮᱫᱟ ᱥᱮ ᱜᱮᱰᱮ ᱮᱸᱜᱟᱭ ᱵᱤᱞᱤᱭᱮᱫᱟ᱾ ᱦᱮᱸ, ᱱᱚᱝᱠᱟ ᱠᱟᱛᱷᱟ ᱨᱚᱲᱚᱜᱼᱟ ᱥᱮᱵᱚᱱ ᱢᱮᱱ ᱫᱟᱲᱮᱭᱟᱜᱼᱟ᱾ ᱱᱚᱰᱮ ᱦᱟᱛᱚᱢ, ᱱᱚᱰᱮ ᱫᱚ ᱦᱚᱲ ᱵᱚᱞᱛᱮ ᱟᱵᱚ ᱢᱟᱹᱱᱢᱤ ᱠᱚ ᱵᱩᱡᱷᱟᱹᱜ ᱠᱟᱱᱟ ᱦᱟᱛᱚᱢ, ᱢᱤᱫᱴᱟᱝ ᱠᱩᱲᱤ ᱦᱚᱯᱚᱱᱟᱜ ᱠᱟᱛᱷᱟ ᱱᱚᱰᱮ ᱢᱮᱱᱚᱜ ᱠᱟᱱᱟ ᱦᱟᱛᱚᱢ᱾ ᱟᱨ ᱠᱚᱲᱟ ᱡᱟᱱᱟᱝ ᱠᱷᱟᱱ ᱫᱚ ᱠᱩᱢᱟᱹᱝ ᱦᱩᱭ ᱠᱚᱜᱼᱟ᱾ ᱦᱮᱸ, ᱠᱩᱢᱟᱹᱝ᱾ ᱛᱚ ᱱᱚᱰᱮ ᱠᱩᱲᱤ ᱡᱟᱱᱟᱝ ᱨᱮᱱᱟᱜ ᱡᱟᱦᱟᱸ ᱫᱟᱹᱭᱠᱟᱹ, ᱱᱚᱰᱮ ᱠᱩᱲᱤ ᱡᱟᱱᱟᱝ ᱞᱮᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱵᱚᱱ ᱧᱮᱞᱟ, ᱯᱚᱨᱮ ᱡᱟᱦᱟᱸ ᱢᱮᱱᱟᱜ ᱠᱟᱫᱟ 3 ᱱᱟᱢᱵᱟᱨ ᱨᱮ, ᱡᱟᱹᱛ ᱡᱟᱱᱟᱝ᱾ ᱡᱟᱹᱛ ᱡᱟᱱᱟᱝ, ᱢᱩᱡ ᱠᱚ ᱫᱟᱬᱟᱱ ᱠᱟᱱᱟ, ᱢᱮᱨᱚᱢ ᱠᱚ ᱟᱹᱛᱤᱧ ᱠᱟᱱᱟ, ᱪᱮᱬᱮ ᱠᱚ ᱩᱰᱟᱹᱣ ᱮᱱᱟ, ᱥᱤᱢ ᱠᱚ ᱨᱟᱜ ᱠᱮᱫᱟ᱾ ᱦᱮᱸ, ᱛᱚ ᱱᱚᱰᱮ ᱫᱚ ᱡᱟᱦᱟᱸ ᱫᱚ ᱡᱟᱹᱛ ᱡᱟᱱᱟᱝ ᱵᱚᱞᱛᱮ ᱪᱮᱫ ᱠᱟᱱᱟ? ᱢᱩᱡ, ᱢᱩᱡ ᱨᱮᱱ ᱦᱚᱸ ᱥᱟᱵ ᱢᱮ, ᱠᱚᱲᱟ ᱡᱟᱱᱟᱝ ᱨᱮᱱ ᱦᱚᱸ ᱠᱚ ᱦᱩᱭ ᱫᱟᱲᱮᱭᱟᱜᱼᱟ, ᱠᱩᱲᱤ ᱡᱟᱱᱟᱝ ᱨᱮᱱ ᱠᱚ ᱦᱩᱭ ᱫᱟᱲᱮᱭᱟᱜᱼᱟ᱾ ᱢᱮᱨᱚᱢ ᱨᱮᱱ ᱦᱚᱸ ᱯᱟᱹᱴᱷᱤ ᱟᱨ ᱵᱚᱫᱟ, ᱦᱮᱸ, ᱠᱤᱱᱛᱩ ᱥᱟᱱᱟᱢ ᱠᱚᱜᱮ ᱢᱤᱫ ᱥᱟᱶᱛᱮ ᱞᱟᱹᱭᱚᱜ ᱠᱟᱱᱟ ᱢᱮᱨᱚᱢ ᱠᱚ᱾ ᱢᱮᱨᱚᱢ ᱠᱚ ᱢᱤᱫ ᱥᱟᱶᱛᱮ ᱢᱮᱱᱚᱜ ᱠᱟᱱᱟ, ᱢᱮᱨᱚᱢ ᱠᱚ᱾ ᱪᱮᱬᱮ ᱠᱚ, ᱪᱮᱬᱮ ᱠᱚ ᱱᱚᱰᱮ ᱵᱚᱞᱛᱮ ᱮᱸᱜᱟ ᱦᱩᱭ ᱫᱟᱲᱮᱭᱟᱜᱼᱟᱭ ᱟᱨ ᱟᱹᱰᱤᱭᱟᱹ ᱦᱚᱸᱭ ᱦᱩᱭ ᱫᱟᱲᱮᱭᱟᱜᱼᱟ᱾ ᱢᱮᱥᱟ ᱠᱟᱛᱮ ᱜᱮ ᱞᱟᱹᱭᱚᱜ ᱠᱟᱱᱟ ᱪᱮᱬᱮ ᱠᱚ᱾ ᱦᱮᱸ, ᱛᱚ ᱠᱚᱲᱟ ᱡᱟᱱᱟᱝ ᱠᱩᱲᱤ ᱡᱟᱱᱟᱝ ᱢᱮᱥᱟ ᱠᱟᱛᱮ ᱜᱮ ᱞᱟᱹᱭᱚᱜ ᱠᱟᱱᱟ ᱡᱟᱹᱛ ᱡᱟᱱᱟᱝ ᱫᱚ, ᱢᱟᱱᱮ ᱠᱚᱲᱟ ᱦᱚᱸᱭ ᱦᱩᱭ ᱫᱟᱲᱮᱭᱟᱜᱼᱟ, ᱠᱩᱲᱤ ᱦᱚᱸ, ᱵᱟ ᱟᱹᱰᱤᱭᱟᱹ ᱦᱩᱭ ᱫᱟᱲᱮᱭᱟᱜᱼᱟ, ᱮᱸᱜᱟ ᱦᱚᱸ ᱦᱩᱭ ᱫᱟᱲᱮᱭᱟᱜᱼᱟ᱾ ᱥᱤᱢ ᱦᱚᱸ ᱚᱱᱠᱟ ᱜᱮ ᱠᱟᱞᱚᱴ ᱦᱚᱸᱭ ᱦᱩᱭ ᱫᱟᱲᱮᱭᱟᱜᱼᱟ, ᱥᱟᱺᱰᱤ ᱦᱚᱸᱭ ᱦᱩᱭ ᱫᱟᱲᱮᱭᱟᱜᱼᱟ᱾ ᱥᱤᱢ ᱢᱟᱱᱮ ᱫᱚ ᱥᱤᱢ ᱮᱸᱜᱟ ᱦᱚᱸ ᱵᱩᱡᱷᱟᱹᱜᱚᱜ ᱠᱟᱱᱟ ᱢᱤᱫ ᱠᱟᱛᱷᱟ ᱛᱮ, ᱟᱨ ᱠᱟᱞᱚᱴ ᱦᱚᱸ ᱡᱩᱫᱤ ᱵᱚᱱ ᱞᱟᱹᱭᱟ ᱥᱤᱢ ᱠᱟᱱᱟᱭ, ᱟᱥᱚᱞ ᱫᱚ ᱥᱤᱢ ᱠᱟᱱᱟᱭ᱾ ᱛᱚ ᱱᱚᱣᱟ ᱫᱚ ᱡᱟᱹᱛ ᱡᱟᱱᱟᱝ ᱵᱚᱱ ᱢᱮᱱ ᱫᱟᱲᱮᱭᱟᱜ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱯᱚᱨᱮᱨ ᱡᱟᱦᱟᱸ ᱫᱚ ᱦᱩᱭᱩᱜ ᱠᱟᱱᱟ ᱦᱟᱹᱛ ᱡᱟᱱᱟᱝ᱾ ᱦᱟᱹᱛ ᱡᱟᱱᱟᱝ ᱫᱚ ᱦᱩᱭᱩᱜ ᱠᱟᱱᱟ ᱪᱮᱫ ᱠᱟᱱᱟ? ᱡᱟᱦᱟᱸ ᱫᱚ ᱡᱮᱢᱚᱱ ᱫᱷᱤᱨᱤ, ᱵᱩᱨᱩ, ᱫᱟᱨᱮ, ᱱᱟᱹᱲᱤ, ᱱᱟᱹᱭ, ᱜᱟᱰᱟ, ᱡᱷᱟᱨᱱᱟ ᱮᱢᱟᱱ ᱠᱚ ᱦᱩᱭᱩᱜ ᱠᱟᱱᱟ ᱡᱮ ᱦᱟᱹᱛ ᱡᱟᱱᱟᱝ᱾ ᱡᱟᱦᱟᱸ ᱫᱚ ᱢᱤᱫ ᱡᱟᱭᱜᱟ ᱨᱮ ᱡᱚᱲᱚ ᱯᱚᱫᱟᱨᱛᱷᱚ ᱡᱟᱦᱟᱸ ᱵᱚᱱ ᱢᱮᱛᱟᱜ ᱠᱟᱱᱟ, ᱦᱮᱸ, ᱡᱚᱲᱚ ᱯᱚᱫᱟᱨᱛᱷᱚ ᱡᱮ ᱩᱱᱠᱩ ᱫᱚ ᱟᱠᱚ ᱛᱮᱫᱚ ᱵᱟᱠᱚ ᱞᱟᱲᱟᱣ ᱫᱟᱲᱮᱭᱟᱜᱼᱟ, ᱢᱤᱫ ᱴᱷᱮᱱ ᱜᱮᱠᱚ ᱛᱟᱦᱮᱱᱟ᱾ ᱦᱮᱸ, ᱟᱨ ᱚᱱᱟ ᱞᱮᱠᱟᱛᱮ ᱛᱚ ᱡᱮᱢᱚᱱ ᱡᱟᱦᱟᱸ ᱫᱚ ᱢᱟᱱᱮ ᱯᱩᱛᱷᱤ ᱯᱚᱛᱚᱵ, ᱦᱮᱸ, ᱟᱹᱰᱤ ᱨᱚᱠᱚᱢᱟᱜ ᱡᱟᱦᱟᱸ ᱫᱚ ᱡᱚᱲᱚ ᱯᱚᱫᱟᱨᱛᱷᱚ ᱡᱤᱱᱤᱥ ᱠᱟᱱᱟ, ᱚᱱᱟ ᱠᱚᱫᱚ ᱦᱟᱹᱛ ᱡᱮᱱᱟᱝ ᱨᱮᱵᱚᱱ ᱞᱮᱠᱷᱟ ᱮᱫᱟ᱾ ᱛᱟᱦᱞᱮ ᱱᱚᱣᱟ ᱛᱟᱦᱮᱸ ᱠᱟᱱᱟ ᱛᱮᱦᱮᱧᱟᱜ ᱜᱟᱞᱢᱟᱨᱟᱣ ᱥᱟᱛᱟᱢ ᱫᱚ᱾ ᱟᱨ ᱢᱟ ᱮᱱᱠᱷᱟᱱ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱱᱚᱣᱟ ᱤᱭᱩᱴᱩᱵᱽ ᱪᱮᱱᱮᱞ ᱯᱟᱦᱴᱟ ᱠᱷᱚᱱ᱾ ᱛᱚ ᱡᱟᱦᱟᱸᱭ ᱠᱚ ᱯᱟᱹᱴᱷᱩᱣᱟᱹ ᱠᱚ ᱱᱚᱣᱟ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ ᱡᱚᱨᱩᱨ᱾ ᱟᱨ ᱟᱨᱚ ᱛᱟᱭᱚᱢ ᱫᱟᱨᱟᱢ ᱵᱷᱤᱰᱤᱭᱳ ᱞᱟᱹᱜᱤᱫ ᱛᱮ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾